ᱵᱮᱨᱮᱫ ᱢᱮ᱾ 9ᱴᱟ ᱨᱮᱜᱮ ᱯᱷᱩᱥ᱾ ᱪᱮᱫ ᱠᱚ ᱢᱮᱱᱟᱜᱼᱟ? ᱤᱧ ᱫᱚ ᱱᱚᱣᱟ ᱵᱚᱱ ᱩᱛᱩᱭᱟ ᱥᱮ ᱪᱮᱫ? ᱜᱩᱞᱟᱜ ᱦᱚᱸᱛᱚ ᱦᱚᱛᱚᱫ ᱛᱟᱦᱮᱱᱟ ᱥᱮ ᱢᱤᱫᱴᱟᱝ? ᱱᱚᱣᱟᱴᱟᱜ ᱫᱚᱧ ᱠᱩᱥᱤᱭᱟᱜ ᱜᱮᱭᱟ, ᱱᱚᱣᱟᱴᱟᱜ ᱞᱟᱹᱰᱩ ᱫᱚ᱾ ᱪᱮᱫ ᱪᱚ? ᱦᱳᱭ, ᱦᱚᱞᱟ ᱤᱧ ᱵᱚᱲᱚ ᱦᱟᱴᱮ ᱪᱟᱞᱟᱣ ᱞᱮᱱ ᱛᱟᱦᱮᱱᱟ, ᱢᱚᱝᱜᱚᱞᱵᱟᱨ ᱦᱟᱴ᱾ ᱛᱚ ᱚᱸᱰᱮ ᱠᱷᱚᱱ ᱜᱮ ᱞᱟᱹᱰᱩᱭ ᱟᱹᱜᱩ ᱛᱚᱨᱟ ᱞᱮᱫ ᱛᱟᱦᱮᱱᱟ, ᱛᱚ ᱚᱱᱟ ᱜᱮᱞᱮ ᱡᱚᱢ ᱮᱫᱟ᱾ ᱵᱷᱤᱰᱤᱭᱳ ᱥᱴᱟᱨᱴ ᱞᱟᱦᱟᱨᱮ ᱢᱤᱫᱴᱟᱝ ᱡᱤᱱᱤᱥ ᱤᱧ ᱢᱮᱛᱟ ᱯᱮ ᱛᱟᱵᱚᱱᱟ ᱠᱤ ᱢᱚᱱᱤᱯᱩᱨ ᱵᱟᱨᱮᱛᱮ᱾ ᱛᱚ ᱢᱚᱱᱤᱯᱩᱨ ᱪᱮᱫ ᱠᱟᱱᱟ? ᱛᱚ ᱢᱚᱱᱤᱯᱩᱨ ᱜᱨᱩᱯ ᱨᱮᱫᱚ ᱱᱚᱝᱠᱟᱱᱟᱜ ᱟᱯᱰᱮᱴ ᱠᱚ ᱦᱤᱡᱩᱜᱼᱟ ᱠᱤ ᱟᱵᱚ ᱯᱩᱭᱥᱟᱹ ᱪᱤᱠᱟᱹ ᱛᱮᱵᱚᱱ ᱟᱨᱱᱤᱝ ᱫᱟᱲᱮᱭᱟᱜᱼᱟ, ᱚᱱᱠᱟ ᱟᱹᱰᱤᱜᱟᱱ ᱯᱨᱚᱥᱮᱥ ᱠᱚ ᱢᱮᱱᱟᱜᱼᱟ ᱤᱱᱠᱟᱢ ᱞᱟᱹᱜᱤᱫ᱾ ᱛᱚ ᱚᱱᱟ ᱠᱚᱨᱮᱱᱟᱜ ᱜᱮ ᱯᱨᱚᱥᱮᱥ ᱠᱚ ᱞᱟᱹᱭ ᱟᱵᱚᱱ ᱛᱟᱵᱚᱱᱟ, ᱚᱱᱟ ᱠᱚᱨᱮ ᱜᱮ ᱯᱳᱥᱴ ᱠᱚ ᱦᱤᱡᱩᱜᱼᱟ ᱡᱮ ᱱᱚᱣᱟ ᱡᱤᱱᱤᱥ ᱠᱚ ᱠᱚᱨᱟᱣ ᱞᱮᱠᱷᱟᱱ ᱫᱚ ᱟᱯᱮ ᱤᱱᱥᱴᱮᱱᱴᱞᱤ ᱯᱩᱭᱥᱟᱹ ᱯᱮ ᱠᱟᱢᱟᱣ ᱫᱟᱲᱮᱭᱟᱜᱼᱟ ᱛᱷᱨᱩ ᱚᱱᱞᱟᱭᱤᱱ ᱛᱮ, ᱡᱚ ᱠᱤ ᱱᱤᱛᱚᱜ ᱞᱚᱠᱰᱟᱣᱩᱱ ᱨᱮ ᱡᱚᱛᱚ ᱠᱷᱚᱱ ᱵᱮᱥᱴ ᱛᱟᱹᱨᱤᱠᱟ ᱠᱟᱱᱟ᱾ ᱴᱮᱞᱤᱜᱨᱟᱢ ᱨᱮ ᱢᱚᱱᱤᱯᱩᱨ ᱨᱮᱭᱟᱜ ᱢᱤᱫᱴᱟᱝ ᱯᱮᱡᱽ ᱦᱚᱸ ᱢᱮᱱᱟᱜᱼᱟ ᱟᱨ ᱣᱟᱴᱥᱮᱯ ᱨᱮ ᱢᱤᱫᱴᱟᱝ ᱜᱨᱩᱯ ᱦᱚᱸ ᱢᱮᱱᱟᱜᱼᱟ᱾ ᱛᱚ ᱡᱟᱦᱟᱸᱴᱟᱜ ᱨᱮᱜᱮ ᱵᱚᱱ ᱡᱚᱭᱮᱱ ᱞᱮᱠᱷᱟᱱ ᱫᱚ ᱤᱱᱥᱴᱮᱱᱴᱞᱤ 10 ᱴᱟᱠᱟ ᱯᱩᱭᱥᱟᱹ ᱵᱚᱱ ᱧᱟᱢᱟ᱾ ᱢᱚᱛᱞᱚᱵ ᱥᱚᱸᱜᱮ ᱜᱮ 10 ᱴᱟᱠᱟ ᱯᱩᱭᱥᱟᱹ ᱧᱟᱢᱚᱜᱼᱟ᱾ ᱡᱟᱦᱟᱸ ᱳᱱᱟᱨ ᱠᱟᱱᱟ ᱱᱩᱭ ᱫᱚ ᱟᱵᱚ ᱥᱟᱱᱛᱟᱞ ᱠᱚᱲᱟ ᱠᱟᱱ ᱜᱮᱭᱟ᱾ ᱟᱨ ᱡᱩᱫᱤ ᱡᱚᱭᱮᱱ ᱠᱟᱛᱮ ᱠᱤᱪᱷᱩ ᱫᱤᱱ ᱯᱚᱨᱮ ᱱᱚᱣᱟ ᱯᱮᱡᱽ ᱵᱟᱯᱮ ᱠᱩᱥᱤᱭᱟᱜᱼᱟ, ᱛᱚᱵᱮ ᱟᱯᱮ ᱱᱚᱣᱟ ᱞᱤᱵᱷ ᱦᱚᱸᱯᱮ ᱫᱟᱲᱮᱭᱟᱜᱼᱟ᱾ ᱚᱱᱟ ᱞᱟᱹᱜᱤᱫ ᱛᱮᱫᱚ ᱠᱳᱭ ᱯᱨᱚᱵᱞᱮᱢ ᱦᱚᱸ ᱵᱟᱹᱱᱩᱜᱼᱟ, ᱡᱩᱫᱤ ᱵᱟᱯᱮ ᱠᱩᱥᱤᱭᱟᱜ ᱠᱷᱟᱱ ᱫᱚ᱾ ᱟᱨ ᱡᱩᱫᱤ ᱯᱮ ᱠᱩᱥᱤᱭᱟᱜ ᱠᱷᱟᱱ ᱫᱚ ᱡᱚᱭᱮᱱ ᱛᱟᱦᱮᱱ ᱛᱟᱵᱚᱱ ᱯᱮ᱾ ᱴᱮᱞᱤᱜᱨᱟᱢ ᱨᱮ ᱡᱚᱭᱮᱱ ᱞᱟᱹᱜᱤᱫ ᱛᱮᱫᱚ ᱪᱮᱫ ᱪᱤᱠᱟᱹ ᱦᱩᱭᱩᱜ ᱛᱟᱯᱮᱭᱟ? ᱡᱚᱛᱚ ᱠᱷᱚᱱ ᱞᱟᱦᱟ ᱟᱯᱮ ᱥᱠᱨᱤᱱ ᱨᱮ ᱠᱚᱭᱚᱜ ᱠᱟᱛᱚᱱ ᱯᱮ, ᱴᱮᱞᱤᱜᱨᱟᱢ ᱮᱯᱞᱤᱠᱮᱥᱚᱱ ᱨᱮᱯᱮ ᱪᱟᱞᱟᱣᱮᱱᱟ, ᱳᱯᱮᱱ ᱠᱮᱜᱼᱟ ᱯᱮ, ᱥᱟᱨᱪ ᱠᱮᱜᱼᱟ ᱯᱮ ᱢᱚᱱᱤᱯᱩᱨ, ᱦᱮᱡ ᱮᱱᱟ᱾ ᱚᱸᱰᱮ ᱠᱞᱤᱠ ᱠᱟᱛᱮ ᱡᱚᱛᱚ ᱠᱷᱚᱱ ᱞᱟᱛᱟᱨ ᱨᱮ ᱡᱚᱭᱮᱱ ᱵᱟᱴᱚᱱ ᱫᱟᱵᱟᱣ ᱠᱟᱛᱮ ᱯᱮ ᱡᱚᱭᱮᱱ ᱫᱟᱲᱮᱭᱟᱜᱼᱟ᱾ ᱡᱚᱭᱮᱱ ᱞᱮᱠᱷᱟᱱ ᱜᱮ ᱟᱯᱮᱭᱟᱜ ᱱᱟᱢᱵᱟᱨ ᱟᱡ ᱴᱷᱮᱱ ᱪᱟᱞᱟᱜᱼᱟ ᱟᱨ ᱟᱡ ᱟᱯᱮ ᱥᱟᱞᱟᱜ ᱠᱚᱱᱴᱮᱠᱴ ᱠᱟᱛᱮ ᱟᱯᱮ ᱤᱱᱥᱴᱮᱱᱴᱞᱤ 10 ᱴᱟᱠᱟ ᱯᱩᱭᱥᱟᱹ ᱵᱷᱮᱡᱟ ᱟᱯᱮᱭᱟ᱾ ᱱᱚᱣᱟᱴᱟᱜ ᱚᱯᱷᱟᱨ ᱫᱚ 1000 ᱡᱚᱱ ᱵᱷᱤᱛᱤᱨ ᱨᱮ ᱢᱮᱱᱟᱜᱼᱟ᱾ ᱡᱩᱫᱤ 1000 ᱡᱚᱱ ᱵᱷᱤᱛᱤᱨ ᱨᱮᱯᱮ ᱮᱰᱚᱜᱼᱟ ᱛᱚᱵᱮ 10 ᱴᱟᱠᱟ ᱯᱮ ᱧᱟᱢᱟ, ᱟᱨ ᱡᱩᱫᱤ 1000 ᱡᱚᱱ ᱯᱚᱨᱮ ᱯᱮ ᱮᱰᱚᱜᱼᱟ ᱛᱚᱵᱮ ᱢᱮᱵᱤ 1 ᱠᱷᱚᱱ 10 ᱫᱷᱟᱹᱨᱤᱡ ᱵᱷᱤᱛᱤᱨ ᱛᱮ ᱡᱟᱦᱟᱸ ᱛᱤᱱᱟᱹᱜ ᱜᱮᱯᱮ ᱧᱟᱢ ᱫᱟᱲᱮᱭᱟᱜᱼᱟ᱾ ᱛᱚ ᱵᱟᱥ ᱤᱱᱟᱹ ᱠᱟᱛᱷᱟ ᱠᱟᱱ ᱜᱮᱭᱟ᱾ ᱡᱟᱦᱟᱸᱭ ᱠᱚ ᱡᱩᱫᱤ ᱯᱮ ᱵᱟᱯᱮ ᱡᱚᱭᱮᱱ ᱟᱠᱟᱫᱼᱟ, ᱡᱚᱭᱮᱱ ᱛᱟᱵᱚᱱ ᱯᱮ ᱱᱤᱛᱚᱜ ᱜᱮ᱾ ᱢᱤᱫᱴᱟᱝ ᱠᱟᱛᱷᱟ ᱠᱟᱱᱟ ᱠᱤ ᱯᱮᱢᱮᱱᱴ ᱫᱚ ᱜᱩᱜᱚᱞ ᱯᱮ ᱦᱩᱭᱩᱜᱼᱟ, ᱭᱟ ᱯᱷᱤᱨ ᱯᱮᱴᱤᱮᱢ ᱦᱩᱭᱩᱜᱼᱟ, ᱭᱟ ᱯᱷᱤᱨ ᱯᱷᱳᱱ ᱯᱮ ᱦᱩᱭᱩᱜᱼᱟ, ᱡᱟᱦᱟᱱᱟᱜ ᱛᱮᱜᱮ ᱟᱯᱮ ᱠᱚ ᱯᱮᱰ ᱫᱟᱲᱮᱭᱟᱯᱮᱭᱟ᱾ ᱛᱚ ᱞᱚᱜᱚᱱ ᱫᱷᱟᱨᱟ ᱡᱚᱭᱮᱱ ᱛᱟᱵᱚᱱ ᱯᱮ᱾ ᱴᱮᱞᱤᱜᱨᱟᱢ ᱯᱮᱡᱽ ᱭᱟ ᱯᱷᱤᱨ ᱣᱟᱴᱥᱮᱯ ᱜᱨᱩᱯ ᱨᱮ ᱡᱚᱭᱮᱱ ᱞᱟᱹᱜᱤᱫ ᱛᱮᱫᱚ ᱰᱤᱥᱠᱨᱤᱯᱥᱚᱱ ᱨᱮ ᱞᱤᱝᱠ ᱢᱮᱱᱟᱜᱼᱟ, ᱚᱸᱰᱮ ᱠᱷᱚᱱ ᱪᱟᱞᱟᱣ ᱠᱟᱛᱮ ᱯᱮ ᱡᱚᱭᱮᱱ ᱫᱟᱲᱮᱭᱟᱜᱼᱟ᱾ ᱩᱠᱩᱨ ᱚᱠᱟᱨᱮ? ᱯᱳᱞᱴᱨᱤ ᱡᱤᱞ, ᱫᱟᱹᱞ, ᱥᱚᱵᱽᱡᱤ᱾ ᱦᱚᱞᱟᱱᱟᱜ ᱠᱟᱱᱟ ᱡᱚᱛᱚ᱾ ᱧᱩ ᱪᱟᱵᱟ ᱠᱮᱫ ᱛᱟᱢᱟ? ᱠᱟᱹᱡ ᱛᱟᱞᱟᱝ ᱢᱮᱱᱟᱜ ᱛᱤᱧᱟᱹ ᱭᱟ᱾ ᱦᱟᱯᱮ ᱯᱮ ᱧᱩ ᱞᱮᱜᱮ ᱤᱧ᱾ ᱱᱩᱭ ᱱᱚᱣᱟᱴᱟᱜ ᱫᱚᱢᱮ ᱠᱩᱥᱤᱭᱟᱜ ᱠᱷᱟᱹᱛᱤᱨ ᱱᱩᱭ ᱮᱠᱞᱟ ᱨᱮ ᱵᱟᱧᱪᱟᱣ ᱧᱟᱢᱚᱜ ᱠᱟᱱᱟ, ᱚᱱᱟ ᱞᱟᱹᱜᱤᱫ ᱤᱧ ᱧᱩ ᱡᱚᱝ ᱠᱟᱱᱛᱮ᱾ ᱯᱩᱨᱟᱹ ᱠᱟᱹᱡ ᱛᱟᱞᱟᱝ ᱛᱟᱦᱮᱸ ᱠᱟᱱᱟ᱾ ᱪᱮᱫ ᱮᱢ ᱩᱭᱦᱟᱹᱨᱟ ᱟᱢ ᱦᱚᱸ ᱵᱟᱠᱷᱟᱱ, ᱦᱮᱸ? ᱵᱟᱭ ᱮᱢᱟᱫᱤᱧᱟ᱾ ᱥᱟᱯᱷᱟ ᱞᱮᱠᱷᱟᱱ ᱫᱚ ᱵᱷᱟᱹᱜᱤᱜᱼᱟ, ᱫᱟᱜ ᱛᱮ᱾ ᱯᱩᱨᱟᱹ ᱵᱮᱥ ᱴᱷᱤᱠ ᱥᱟᱯᱷᱟ ᱠᱟᱜ ᱢᱮ ᱛᱮᱦᱮᱧ ᱫᱚ᱾ ᱧᱮᱞ ᱫᱟᱯᱮ ᱪᱮᱫ ᱞᱮᱠᱟ ᱢᱮᱱᱟᱜᱼᱟ ᱱᱚᱰᱮ᱾ ᱫᱟᱜ ᱛᱟᱦᱮᱸ ᱠᱟᱱᱟ, ᱚᱱᱟ ᱠᱷᱟᱹᱛᱤᱨ ᱜᱮ ᱚᱱᱠᱟᱜ ᱠᱟᱱᱟ᱾ ᱱᱚᱜᱼᱚᱭ ᱡᱮᱢᱚᱱ, ᱡᱚᱢᱟᱢ? ᱵᱟᱝ, ᱚᱸᱰᱮ ᱫᱚᱦᱚᱭ ᱢᱮ, ᱥᱟᱯᱷᱟ ᱞᱟᱹᱜᱤᱫ᱾ ᱡᱚᱛᱚ ᱩᱰᱩᱠ ᱪᱚ᱾ ᱢᱟᱱᱮ ᱟᱲᱟᱜ ᱠᱚᱨᱮ ᱫᱚ ᱞᱟᱹᱭ ᱞᱮᱠᱷᱟᱱ ᱫᱚ ᱠᱷᱟᱹᱞᱤ ᱦᱚᱛᱚᱫ ᱟᱲᱟᱜ, ᱟᱨ ᱫᱚ ᱮᱴᱟᱜ ᱟᱲᱟᱜ ᱨᱮ ᱩᱱᱟᱹᱜ ᱤᱱᱴᱟᱨᱮᱥᱴ ᱵᱟᱹᱧ ᱴᱷᱤᱠᱟᱹᱭᱟ᱾ ᱚᱲᱟᱜ ᱨᱮᱠᱚ ᱢᱤᱛᱟᱹᱧ ᱜᱮᱭᱟ ᱠᱤ ᱟᱲᱟᱜ ᱫᱚᱠᱚ ᱡᱚᱢ ᱜᱮᱭᱟ, ᱞᱮᱠᱤᱱ ᱜᱤᱫᱽᱨᱟᱹ ᱠᱷᱚᱱ ᱜᱮ ᱵᱟᱹᱧ ᱡᱚᱢ ᱟᱠᱟᱫ ᱥᱮ, ᱛᱚ ᱱᱤᱛᱚᱜ ᱦᱚᱸ ᱵᱟᱝ ᱡᱚᱢ ᱥᱟᱱᱟᱧᱟ ᱵᱮᱥᱤ᱾ ᱫᱮ ᱱᱟᱛᱮ᱾ ᱱᱚᱣᱟᱴᱟᱜ ᱫᱟᱠᱟ ᱫᱚ ᱦᱚᱞᱟᱱᱟᱜ ᱟᱹᱭᱩᱵ ᱨᱮᱭᱟᱜ ᱠᱟᱱ ᱛᱤᱧᱟ᱾ ᱛᱚ ᱯᱳᱞᱴᱨᱤ ᱡᱤᱞ ᱱᱮᱛᱟᱨ ᱵᱮᱥᱤ ᱫᱷᱟᱨᱟ ᱵᱟᱹᱧ ᱡᱚᱢ ᱫᱟᱲᱮᱭᱟᱜ ᱠᱟᱱᱟ, ᱟᱨ ᱡᱩᱫᱤ ᱛᱟᱜᱽᱲᱟ ᱫᱷᱟᱨᱟ ᱠᱚ ᱩᱛᱩ ᱠᱟᱜ ᱠᱷᱟᱱ ᱫᱚᱧ ᱤᱛᱟᱹᱫᱮᱜ ᱜᱮᱭᱟ᱾ ᱪᱮᱫᱟᱜ ᱪᱚ, ᱞᱮᱠᱤᱱ ᱡᱟᱦᱟᱸ ᱩᱛᱩᱧ ᱠᱩᱥᱤᱭᱟᱜ ᱠᱟᱱᱟ, ᱚᱱᱟ ᱥᱟᱶ ᱛᱮᱜᱮ ᱵᱮᱥᱤ ᱫᱟᱠᱟ ᱵᱟᱹᱧ ᱡᱚᱢ ᱫᱟᱲᱮᱭᱟᱜ ᱠᱟᱱᱟ᱾ 6 hours later. ᱛᱮᱦᱮᱧ ᱟᱞᱮ ᱚᱲᱟᱜ ᱦᱚᱲ ᱡᱚᱛᱚ ᱦᱚᱲ ᱵᱤᱨ ᱠᱚ ᱪᱟᱞᱟᱣ ᱞᱮᱱ ᱛᱟᱦᱮᱱᱟ ᱠᱟᱡᱩ ᱜᱚᱫ, ᱟᱨ ᱱᱚᱛᱮ ᱨᱮ ᱡᱚᱛᱚ ᱦᱚᱲ ᱠᱟᱡᱩ, ᱤᱧ ᱵᱚᱲᱚ ᱫᱚ ᱠᱟᱡᱩᱭ ᱜᱮᱫ ᱮᱫᱟ, ᱤᱧ ᱟᱭᱳ ᱫᱚ ᱦᱟᱱᱛᱮ ᱨᱮ ᱠᱟᱡᱩᱭ ᱚᱪᱚᱜᱮᱫ ᱠᱚᱣᱟ, ᱟᱨ ᱱᱟᱛᱮ ᱨᱮ ᱦᱟᱹᱱᱤ ᱫᱚ ᱢᱚᱥᱞᱟᱭ ᱵᱮᱱᱟᱣᱮᱫ ᱛᱟᱞᱮᱭᱟ, ᱢᱟᱱᱮ ᱠᱤ ᱪᱮᱫ ᱠᱚ ᱞᱟᱹᱭᱟ, ᱯᱳᱞᱴᱨᱤ ᱡᱤᱞ ᱟᱨ ᱠᱟᱡᱩ ᱞᱮ ᱥᱚᱲᱮ ᱠᱚ ᱞᱟᱹᱜᱤᱫ ᱛᱮᱦᱮᱧ ᱧᱤᱫᱟᱹ ᱫᱚ ᱦᱟᱸᱜ᱾ ᱛᱮᱦᱮᱧ ᱢᱟ ᱱᱚᱛᱮ ᱥᱮᱛᱟᱜ ᱥᱮᱛᱟᱜ ᱨᱤᱢᱤᱞ ᱞᱮᱫ ᱛᱟᱦᱮᱱᱟ, ᱞᱮᱠᱤᱱ ᱫᱟᱜ ᱫᱚ ᱵᱟᱭ ᱫᱟᱜ ᱞᱮᱜᱼᱟ᱾ ᱟᱸᱡᱚᱢ ᱵᱟᱲᱟᱜ ᱠᱟᱱᱟ ᱴᱟᱴᱟ ᱥᱮᱱ ᱨᱮᱫᱚ ᱫᱟᱜ ᱵᱟᱲᱟ ᱞᱮᱫ ᱛᱟᱦᱮᱱᱟ᱾ ᱛᱚ ᱱᱚᱛᱮᱭᱟᱜ ᱢᱳᱥᱚᱢ ᱫᱚᱧ ᱫᱮᱠᱷᱟᱣ ᱟᱯᱮ ᱠᱟᱱ ᱛᱟᱵᱚᱱᱟ᱾ ᱠᱟᱹᱡ ᱠᱟᱹᱡ ᱦᱟᱞᱠᱟ ᱦᱟᱞᱠᱟ ᱨᱤᱢᱤᱞ ᱢᱮᱱᱟᱜᱼᱟ᱾ ᱨᱮ ᱱᱩᱠᱩ ᱫᱚ ᱵᱤᱞᱤ ᱠᱟᱡᱩ ᱠᱟᱱᱟ ᱠᱚ᱾ ᱱᱩᱠᱩ ᱫᱚᱞᱮ ᱨᱟᱯᱟᱜ ᱠᱟᱛᱮ ᱞᱮ ᱡᱚᱢ ᱠᱚᱣᱟ ᱦᱟᱸᱜ᱾ ᱟᱨ ᱪᱤᱠᱟᱹ ᱠᱟᱛᱮ ᱠᱚ ᱡᱚᱢ ᱠᱚᱣᱟ ᱱᱩᱠᱩ ᱫᱚ? ᱦᱳᱭᱛᱚ, ᱟᱛᱟ ᱠᱟᱛᱮ ᱠᱚ ᱥᱚᱲᱮ ᱠᱚᱜᱮᱭᱟ ᱥᱮ? ᱢᱟᱱᱮ ᱚᱱᱟ ᱫᱟᱹᱞ ᱩᱰᱩᱠᱚᱜᱼᱟ ᱠᱚᱴᱮᱡ ᱟᱛᱮ᱾ ᱩᱛᱩ ᱦᱚᱸᱯᱮ ᱩᱛᱩ ᱫᱟᱲᱮᱭᱟᱠᱚᱣᱟ, ᱥᱚᱲᱮ ᱦᱚᱸᱯᱮ ᱥᱚᱲᱮ ᱫᱟᱲᱮᱭᱟᱠᱚᱣᱟ, ᱡᱟᱦᱟᱸ ᱞᱮᱠᱟ ᱟᱯᱮ ᱯᱮ ᱢᱚᱱᱮᱭᱟ᱾ ᱟᱨ ᱱᱚᱛᱮ ᱨᱮ ᱢᱮᱱᱟᱜᱼᱟ ᱜᱟᱵᱮ ᱠᱚ, ᱚᱱᱟ ᱫᱚ ᱡᱚᱢ ᱞᱮᱠᱷᱟᱱ ᱦᱚᱸ ᱪᱮᱦᱨᱟ ᱜᱮ ᱵᱩᱡᱷᱟᱹᱜᱼᱟ, ᱞᱮᱠᱤᱱ ᱯᱚᱨᱪᱷᱟ ᱞᱮᱜᱮ ᱦᱟᱯᱮ᱾ ᱱᱚᱣᱟᱴᱟᱜ ᱡᱟᱦᱟᱸ ᱠᱟᱡᱩ ᱜᱟᱵᱮ ᱢᱮᱱᱟᱜᱼᱟ, ᱱᱚᱣᱟ ᱫᱚ ᱜᱮᱫ ᱠᱟᱛᱮᱫ ᱵᱷᱟᱹᱜᱤ ᱪᱮᱦᱨᱟ ᱟᱨ ᱵᱩᱞᱩᱝ ᱠᱚ ᱞᱟᱜᱟᱣ ᱠᱟᱛᱮᱫ, ᱵᱤᱴ ᱵᱩᱞᱩᱝ ᱞᱟᱜᱟᱣ ᱠᱟᱛᱮᱫ ᱫᱚ ᱟᱹᱰᱤ ᱪᱮᱦᱨᱟ ᱜᱮ ᱥᱤᱵᱤᱞ ᱵᱩᱡᱷᱟᱹᱜᱼᱟ, ᱥᱮ? ᱵᱤᱴ ᱵᱩᱞᱩᱝ ᱠᱟᱛᱮ, ᱵᱤᱴ ᱵᱩᱞᱩᱝ ᱢᱮᱱᱟᱜᱼᱟ ᱟᱵᱚᱣᱟᱜ? ᱵᱟᱹᱱᱩᱜᱼᱟ ᱥᱮ? ᱵᱤᱴ ᱵᱩᱞᱩᱝ ᱠᱚ ᱞᱟᱜᱟᱣ ᱠᱟᱛᱮᱫ ᱫᱚ ᱟᱹᱰᱤ ᱪᱮᱦᱨᱟ ᱵᱩᱡᱷᱟᱹᱜᱼᱟ, ᱞᱮᱠᱤᱱ ᱟᱞᱮ ᱴᱷᱮᱱ ᱵᱤᱴ ᱵᱩᱞᱩᱝ ᱢᱟ ᱵᱟᱹᱱᱩᱜᱼᱟ᱾ ᱛᱚ ᱮᱢᱱᱤ ᱦᱚᱸᱯᱮ ᱡᱚᱢ ᱫᱟᱲᱮᱭᱟᱜ ᱜᱮᱭᱟ, ᱮᱢᱱᱤ ᱦᱚᱸ ᱪᱮᱦᱨᱟ ᱜᱮ ᱵᱩᱡᱷᱟᱹᱜᱼᱟ᱾ ᱟᱫᱚ ᱜᱟᱵᱚᱜ ᱜᱮᱭᱟ, ᱚᱱᱟ ᱠᱷᱟᱹᱛᱤᱨ ᱛᱮ ᱵᱮᱥ ᱴᱷᱤᱠ ᱯᱮ ᱡᱚᱢᱟ᱾ ᱟᱨ ᱪᱮᱫ ᱠᱚ ᱞᱟᱹᱭᱟ, ᱫᱟᱜ ᱫᱚᱢᱮ ᱛᱮᱛᱟᱝᱟ ᱞᱟᱹᱭᱟ ᱠᱚ ᱱᱚᱣᱟ ᱠᱚ ᱡᱚᱢ ᱞᱮᱠᱷᱟᱱ ᱫᱚ᱾ ᱵᱟᱭᱟ? ᱥᱤᱛᱩᱝ ᱨᱮᱫᱚ ᱛᱮᱛᱟᱝ ᱜᱮᱭᱟ, ᱟᱨ ᱵᱟᱝ ᱵᱟᱠᱷᱟᱱ ᱟᱨ ᱢᱚᱪᱟ ᱪᱮᱫ ᱞᱮᱠᱟ ᱫᱟᱹᱨᱭᱟᱹ ᱜᱮ᱾ ᱡᱟᱦᱟᱸ ᱛᱤᱱᱟᱹᱜ ᱵᱟᱹᱧ ᱡᱚᱢ ᱞᱮᱫ, ᱩᱱᱟᱹᱜ ᱢᱟ ᱱᱚᱰᱮ ᱨᱟᱥᱟ ᱜᱮ ᱡᱚᱨᱚᱭᱮᱱᱟ᱾ ᱱᱚᱛᱮ ᱨᱮ ᱢᱚᱥᱞᱟ ᱠᱚ ᱵᱮᱱᱟᱜ ᱠᱟᱱ ᱛᱟᱞᱮᱭᱟ᱾ ᱦᱟᱴᱟᱜ ᱨᱮ ᱪᱮᱫᱟᱜ ᱮᱢ ᱫᱚᱦᱚᱭ ᱫᱟᱭᱟ? ᱡᱤᱞ ᱟᱹᱜᱩ ᱛᱚᱨᱟ ᱟᱞᱮ ᱫᱚ ᱠᱟᱹᱡ ᱞᱮ ᱞᱮᱴᱚᱭᱮᱫᱟ, ᱟᱨ ᱚᱱᱟ ᱱᱤᱛᱚᱜ ᱫᱷᱟᱹᱨᱤᱡ ᱛᱮ ᱛᱤᱠᱤᱱ ᱫᱟᱠᱟ ᱟᱹᱣᱨᱤ ᱡᱚᱢ ᱦᱩᱭᱩᱜᱼᱟ᱾ ᱛᱚ ᱱᱚᱣᱟ ᱱᱤᱛᱚᱜ ᱡᱤᱞ ᱞᱮᱴᱚᱜ ᱠᱟᱱᱟ, ᱠᱟᱹᱡ ᱛᱟᱞᱟᱝ ᱡᱤᱞ ᱫᱚ ᱞᱮᱴᱚ ᱞᱟᱹᱜᱤᱫ, ᱚᱱᱟ ᱛᱮᱜᱮ ᱫᱟᱠᱟ ᱡᱚᱢ ᱦᱩᱭᱩᱜᱼᱟ᱾ ᱟᱨ ᱤᱱᱟᱹ ᱯᱚᱨᱮ ᱫᱚ ᱧᱤᱫᱟᱹ ᱨᱮᱭᱟᱜ ᱯᱨᱳᱜᱨᱟᱢ ᱯᱮ ᱵᱟᱲᱟᱭ ᱜᱮᱭᱟ, ᱞᱟᱹᱭ ᱜᱮᱭᱟ᱾ ᱛᱚ ᱞᱮᱴᱚ ᱢᱟ ᱠᱚᱢᱯᱞᱤᱴ ᱵᱮᱱᱟᱣ ᱟᱠᱟᱱᱟ᱾ ᱛᱚ ᱱᱤᱛᱚᱜ ᱫᱟᱠᱟ ᱡᱚᱢᱮ, ᱫᱟᱠᱟ ᱡᱚᱢ ᱠᱟᱛᱮᱧ ᱫᱮᱠᱷᱟᱣ ᱟᱯᱮ ᱜᱮ ᱠᱟᱡᱩ ᱥᱚᱲᱮ ᱪᱮᱫ ᱞᱮᱠᱟ ᱞᱮ ᱵᱮᱱᱟᱣᱟ ᱛᱮᱦᱮᱧ ᱫᱚ, ᱠᱟᱡᱩ ᱨᱮᱥᱤᱯᱤ ᱛᱮᱦᱮᱧ ᱫᱚ᱾ ᱮᱥᱮ ᱵᱞᱚᱜᱤᱝ ᱪᱮᱱᱮᱞ ᱠᱟᱱᱟ, ᱞᱮᱠᱤᱱ ᱨᱮᱥᱤᱯᱤ ᱠᱚᱦᱚᱸ ᱧᱮᱞ ᱛᱟᱵᱚᱱ ᱯᱮ᱾ ᱟᱨ ᱪᱮᱫ ᱤᱧ ᱞᱟᱹᱭᱟ, ᱛᱮᱦᱮᱧᱟᱜ ᱵᱷᱤᱰᱤᱭᱳ ᱫᱚ ᱥᱯᱚᱱᱥᱚᱨᱰ ᱠᱟᱜᱼᱟ ᱢᱚᱱᱤᱯᱩᱨ᱾ ᱡᱟᱦᱟᱸᱭ ᱠᱚ ᱴᱮᱞᱤᱜᱨᱟᱢ ᱨᱮ ᱵᱟᱯᱮ ᱯᱷᱚᱞᱳ ᱠᱟᱱᱟ, ᱯᱷᱚᱞᱳᱭ ᱛᱟᱵᱚᱱ ᱯᱮ, ᱞᱤᱝᱠ ᱰᱤᱥᱠᱨᱤᱯᱥᱚᱱ ᱨᱮ ᱢᱮᱱᱟᱜᱼᱟ᱾ ᱠᱟᱡᱩᱭ ᱨᱤᱫ ᱮᱫ ᱠᱚ ᱛᱟᱞᱮᱭᱟ᱾ ᱚᱱᱟ ᱜᱮ ᱥᱚᱲᱮ ᱞᱟᱹᱜᱤᱫ ᱦᱟᱸᱜ᱾ ᱟᱨ ᱱᱩᱠᱤᱱ ᱡᱚᱢᱮᱫ ᱛᱟᱢᱟ᱾ ᱱᱩᱠᱤᱱ ᱵᱟᱨᱭᱟ ᱠᱮᱢᱵᱮᱞ ᱞᱮ ᱦᱟᱛᱟᱣ ᱠᱟᱜ ᱠᱤᱱᱟ᱾ ᱱᱩᱠᱤᱱ ᱵᱟᱲᱟᱭ ᱯᱮ ᱪᱮᱫ ᱛᱮᱞᱮ ᱦᱟᱛᱟᱣ ᱠᱤᱱᱟ? ᱱᱩᱠᱤᱱ ᱫᱚ ᱦᱟᱛᱟᱣ ᱦᱩᱭ ᱠᱟᱱᱟ ᱢᱤᱫᱴᱟᱝ ᱡᱤᱭᱳ ᱯᱷᱳᱱ ᱛᱮ᱾ ᱡᱤᱭᱳ ᱯᱷᱳᱱ ᱢᱤᱫᱴᱟᱝ ᱠᱷᱟᱨᱟᱯ ᱛᱟᱦᱮᱸ ᱠᱟᱱᱟ ᱤᱧ ᱵᱚᱲᱚᱣᱟᱜ, ᱛᱚ ᱩᱱᱤ ᱮᱠᱥᱪᱮᱧᱡᱽ ᱠᱟᱛᱮ ᱱᱩᱠᱤᱱ ᱵᱟᱨᱭᱟ ᱥᱤᱢ ᱞᱮ ᱦᱟᱛᱟᱣ ᱠᱟᱜ ᱠᱤᱱᱟ᱾ ᱩᱱᱠᱤᱱᱟᱜ ᱧᱩᱛᱩᱢ ᱫᱚ ᱥᱤᱢᱟᱭ ᱫᱚᱦᱚ ᱠᱟᱜ ᱴᱤᱱᱤ ᱟᱨ ᱢᱤᱱᱤ᱾ ᱴᱤᱱᱤ ᱟᱨ ᱢᱤᱱᱤ ᱵᱟ? ᱴᱤᱱᱤ ᱟᱨ ᱢᱤᱱᱤ᱾ ᱢᱤᱫᱴᱟᱝ ᱫᱚ ᱫᱚᱢᱮ ᱜᱮ ᱪᱟᱴᱱᱟ ᱛᱟᱞᱮᱭᱟ ᱟᱨ ᱢᱤᱫᱴᱟᱝ ᱫᱚ ᱱᱟᱯᱟᱭ ᱜᱮᱭᱟ᱾ ᱩᱱᱤ ᱫᱚ ᱡᱟᱦᱟᱸ ᱨᱮᱜᱮ ᱵᱷᱩᱠᱩ ᱠᱚᱞᱮ ᱮᱨᱮᱭᱟ, ᱚᱸᱰᱮ ᱜᱮ ᱥᱚᱸᱜᱮ ᱫᱟᱹᱲ ᱦᱤᱡᱩᱜᱼᱟᱭ᱾ ᱟᱨ ᱜᱚᱴᱟ ᱚᱲᱟᱜ ᱮ ᱫᱟᱬᱟᱱᱟ᱾ ᱵᱟᱱᱟ ᱦᱚᱲ ᱢᱤᱫ ᱛᱮᱜᱮ ᱠᱤᱱ ᱛᱟᱦᱮᱱᱟ᱾ ᱟᱨ ᱱᱤᱛᱚᱜ ᱵᱟᱡᱟᱜ ᱠᱟᱱᱟ 4:15, ᱟᱨ ᱛᱮᱦᱮᱧᱟᱜ ᱞᱟᱧᱪ ᱫᱚ 4:15 ᱵᱟᱡᱮ ᱡᱚᱢ ᱦᱩᱭᱩᱜ ᱠᱟᱱᱟ᱾ ᱣᱮᱥᱮ ᱵᱷᱤ ᱱᱚᱣᱟ ᱞᱮᱴᱚᱜ ᱠᱷᱟᱹᱛᱤᱨ ᱜᱮ ᱞᱮᱴ ᱮᱱᱟ, ᱵᱟᱠᱷᱟᱱ ᱫᱚ ᱛᱩᱯᱩ ᱵᱟᱲᱟ ᱠᱟᱛᱮ ᱥᱚᱸᱜᱮ ᱜᱮ ᱫᱟᱠᱟ ᱡᱚᱢ ᱦᱩᱭ ᱠᱚᱜᱼᱟ ᱦᱩᱱᱟᱹᱝ᱾ ᱟᱨ ᱱᱤᱛᱚᱜᱟᱜ ᱞᱟᱧᱪ, ᱛᱮᱦᱮᱧᱟᱜ ᱞᱟᱧᱪ ᱨᱮᱭᱟᱜ ᱧᱮᱞ ᱛᱟᱵᱚᱱ ᱯᱮ ᱪᱮᱫ ᱠᱚ ᱢᱮᱱᱟᱜᱼᱟ ᱢᱮᱱᱛᱮ᱾ ᱞᱮᱴᱚ ᱢᱮᱱᱟᱜᱼᱟ, ᱛᱮᱨᱮ ᱥᱮᱛᱟᱜ ᱨᱮᱭᱟᱜ ᱩᱛᱩ, ᱟᱨ ᱥᱯᱮᱥᱟᱞ ᱫᱚ ᱱᱚᱜᱼᱚᱭ ᱠᱟᱱᱟ᱾ ᱧᱮᱞ ᱯᱮ, ᱩᱞ ᱨᱤᱫ᱾ ᱟᱨ ᱟᱲᱟᱜ ᱩᱛᱩ ᱫᱚ ᱵᱟᱝ ᱟᱹᱜᱩ ᱠᱟᱱᱟ᱾ ᱵᱟᱢ ᱡᱚᱢ ᱫᱚ᱾ ᱟᱨ ᱫᱟᱜ ᱢᱟᱹᱰᱤ᱾ ᱤᱧ ᱥᱟᱨᱟ ᱜᱷᱟᱹᱲᱤ ᱜᱮᱞᱮ ᱠᱟᱜᱚᱡᱽ ᱜᱮ, ᱮᱱᱟᱝ ᱦᱚᱸ ᱥᱟᱨᱟ ᱜᱷᱟᱹᱲᱤ ᱜᱮ ᱛᱟᱦᱮᱱᱟ, ᱢᱟᱱᱮ ᱚᱲᱮᱡ ᱵᱟᱭ ᱫᱟᱲᱮᱭᱟᱜ ᱠᱷᱟᱹᱛᱤᱨ ᱛᱮ ᱵᱟᱭ ᱜᱤᱰᱤ ᱠᱟᱱᱟ, ᱱᱤᱛᱚᱜ ᱟᱨᱚ ᱪᱷᱩᱴᱟᱹᱣ ᱮᱱᱟ᱾ ᱱᱩᱭᱟᱜ ᱫᱚ ᱪᱮᱫ ᱧᱩᱛᱩᱢ ᱛᱟᱭ? ᱦᱮᱸᱭᱟ? ᱚᱠᱚᱭ ᱪᱚ ᱴᱤᱱᱤ, ᱚᱠᱚᱭ ᱪᱚ᱾ ᱟᱫᱚ ᱪᱮᱫ ᱞᱮᱠᱟ ᱟᱫᱚ ᱧᱩᱛᱩᱢ ᱫᱚᱢ ᱫᱚᱦᱚ ᱠᱟᱜ ᱠᱤᱱᱟ? ᱱᱤᱛᱚᱜ ᱯᱨᱳᱜᱨᱟᱢ ᱢᱮᱱᱟᱜᱼᱟ ᱠᱤ ᱥᱚᱲᱮ ᱵᱮᱱᱟᱣ ᱨᱮ, ᱠᱟᱡᱩ ᱥᱚᱲᱮ ᱵᱮᱱᱟᱣ ᱨᱮ᱾ ᱟᱞᱮ, ᱤᱧᱤᱧ ᱫᱮᱠᱷᱟᱣ ᱯᱮ ᱛᱟᱦᱮᱱᱟ ᱠᱤ ᱟᱞᱮ ᱪᱮᱫ ᱪᱮᱫ ᱠᱚ ᱢᱚᱥᱞᱟ ᱞᱮ ᱞᱟᱜᱟᱣ ᱮᱫᱟ᱾ ᱮᱭ, ᱵᱟᱨᱭᱟ ᱥᱤᱢ ᱵᱷᱤᱛᱤᱨ ᱨᱮ ᱡᱚᱛᱚ ᱠᱷᱚᱱ ᱦᱟᱹᱱᱤ ᱦᱟᱹᱱᱤ ᱪᱟᱴᱱᱟ ᱦᱮ᱾ ᱯᱚᱨᱮ ᱱᱩᱭ ᱫᱚ ᱵᱟᱝ ᱜᱮ᱾ ᱱᱚᱰᱮ ᱟᱹᱰᱤ ᱜᱟᱱ ᱢᱚᱥᱞᱟ ᱞᱟᱜᱟᱣ ᱠᱟᱱᱟ᱾ ᱪᱮᱫ ᱪᱮᱫ ᱢᱚᱥᱞᱟ ᱞᱟᱜᱟᱣ ᱠᱟᱱᱟ? ᱡᱤᱨᱟᱹ ᱠᱚ, ᱥᱟᱥᱟᱝ ᱠᱚ᱾ ᱟᱨ? ᱢᱟᱹᱨᱤᱪ ᱠᱚ, ᱢᱤᱴ ᱢᱚᱥᱞᱟ ᱠᱚ᱾ ᱵᱟᱢ ᱡᱚᱢᱟ? ᱫᱟᱠᱟ ᱵᱟᱢ ᱡᱚᱢᱟ? ᱵᱮᱨᱮᱫ ᱢᱮ᱾ 9ᱴᱟ ᱨᱮᱜᱮ ᱯᱷᱩᱥ᱾ ᱚᱱᱟ ᱠᱷᱟᱹᱛᱤᱨ᱾ ᱛᱚ ᱱᱚᱣᱟ ᱠᱟᱱᱟ ᱠᱚᱢᱯᱞᱤᱴ ᱥᱚᱲᱮ, ᱱᱚᱝᱠᱟ ᱵᱮᱱᱟᱣ ᱠᱟᱱᱟ, ᱠᱟᱡᱩ ᱯᱞᱟᱥ ᱯᱳᱞᱴᱨᱤ ᱡᱤᱞ᱾ ᱧᱮᱞ ᱫᱟᱲᱮᱭᱟᱜᱼᱟ ᱯᱮ᱾ ᱪᱮᱦᱨᱟ ᱜᱮ ᱵᱩᱡᱷᱟᱹᱜ ᱠᱟᱱᱟ ᱠᱟᱡᱩ ᱥᱟᱶ ᱛᱮᱫᱚ᱾ ᱟᱨ ᱮᱱᱟᱝᱟᱜ ᱩᱛᱩ᱾ ᱟᱯᱮ ᱦᱚᱸ ᱢᱤᱫ ᱫᱷᱟᱣ ᱡᱟᱦᱟᱸᱭ ᱠᱚ ᱟᱹᱛᱩ ᱨᱮ ᱢᱮᱱᱟᱜ ᱯᱮ, ᱢᱤᱫ ᱫᱷᱟᱣ ᱠᱟᱡᱩ ᱥᱚᱲᱮ ᱜᱮᱞᱟᱭ ᱯᱮ, ᱥᱟᱶᱛᱮ ᱠᱟᱹᱡ ᱛᱟᱞᱟᱝ ᱡᱤᱞ ᱦᱚᱸ ᱢᱮᱥᱟᱭ ᱯᱮ, ᱟᱨ ᱵᱷᱟᱹᱜᱤ ᱪᱮᱦᱨᱟ ᱢᱚᱥᱞᱟ ᱠᱚ ᱞᱟᱜᱟᱣ ᱯᱮ, ᱛᱚᱵᱮ ᱜᱮ ᱥᱤᱵᱤᱞ ᱵᱩᱡᱷᱟᱹᱜᱼᱟ᱾ ᱡᱩᱫᱤ ᱢᱚᱥᱞᱟ ᱠᱚ ᱵᱷᱟᱹᱜᱤ ᱫᱷᱟᱨᱟ ᱵᱟᱯᱮ ᱞᱟᱜᱟᱣᱟ, ᱛᱚᱵᱮ ᱵᱟᱝ ᱥᱤᱵᱤᱞᱚᱜᱼᱟ᱾ ᱥᱮ ᱪᱮᱫ? ᱵᱟᱫ ᱵᱟᱹᱠᱤ ᱡᱚᱛᱚ ᱱᱟᱯᱟᱭ ᱜᱮᱭᱟ᱾ ᱛᱮᱦᱮᱧᱟᱜ ᱵᱷᱤᱰᱤᱭᱳ ᱫᱚ ᱱᱚᱝᱠᱟ ᱜᱮ᱾ ᱡᱩᱫᱤ ᱵᱷᱤᱰᱤᱭᱳ ᱯᱮ ᱠᱩᱥᱤᱭᱟᱜ ᱛᱤᱧᱟ, ᱛᱚᱵᱮ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱱᱤᱛᱚᱜ ᱫᱷᱟᱹᱨᱤᱡ ᱵᱷᱤᱰᱤᱭᱳ ᱠᱚ ᱢᱩᱪᱟᱹᱫᱚᱜ ᱠᱟᱱᱟ, ᱱᱤᱛᱚᱜ ᱫᱷᱟᱹᱨᱤᱡ ᱡᱩᱫᱤ ᱴᱮᱞᱤᱜᱨᱟᱢ ᱨᱮ ᱵᱟᱯᱮ ᱯᱷᱚᱞᱳᱭ ᱠᱟᱱ ᱛᱟᱵᱚᱱᱟ, ᱛᱚ ᱯᱷᱚᱞᱳᱭ ᱛᱟᱵᱚᱱ ᱯᱮ᱾ 10 ᱴᱟᱠᱟ ᱧᱟᱢᱚᱜᱼᱟ ᱞᱚᱜᱚᱱ ᱫᱷᱟᱨᱟ᱾